ᱦᱚᱲ ᱦᱩᱭ ᱠᱟᱛᱮ ᱟᱜᱟᱨ ᱥᱟᱱᱛᱟᱞᱤ ᱵᱚᱱ ᱯᱟᱲᱦᱟᱜᱼᱟ ᱟᱨ ᱵᱚᱱ ᱞᱟᱦᱟᱭᱟ, ᱛᱚ ᱚᱱᱟ ᱟᱹᱰᱤ ᱢᱟᱨᱟᱝ, ᱢᱚᱛᱞᱚᱵ, ᱟᱵᱚ ᱞᱟᱹᱜᱤᱫ ᱚᱱᱟ ᱟᱹᱰᱤ ᱢᱟᱨᱟᱝ ᱤᱭᱟᱹ ᱦᱩᱭᱩᱜᱼᱟ᱾ ᱛᱚ ᱚᱱᱟ ᱜᱮᱞᱤᱧ ᱢᱮᱱᱟ᱾ ᱱᱚᱰᱮ ᱢᱮᱱᱟᱜᱼᱟ ᱫᱷᱩᱥᱠᱟ ᱟᱨ ᱪᱟᱣᱟᱞ ᱨᱮᱱᱟᱜ ᱯᱤᱴᱷᱟᱹ ᱟᱨ ᱢᱟᱲᱣᱟ ᱨᱩᱴᱤ, ᱯᱷᱤᱨ ᱵᱟᱞᱥᱟᱦᱤ, ᱠᱷᱩᱲᱢᱟ, ᱯᱟᱛᱲᱟ ᱯᱤᱴᱷᱟᱹ, ᱥᱩᱠᱨᱤ ᱡᱤᱞ ᱟᱨ ᱥᱤᱢ ᱡᱤᱞ᱾ ᱢᱟᱱᱮ ᱦᱚᱨᱚᱜ ᱵᱟᱸᱫᱮ ᱦᱚᱸ ᱟᱯᱱᱟᱨᱟᱜ ᱠᱟᱞᱪᱟᱨ ᱵᱟᱲᱦᱟᱜ ᱛᱟᱵᱚᱱᱟ, ᱚᱱᱟᱛᱮ ᱫᱚᱠᱟᱱ ᱠᱚ ᱦᱩᱭᱩᱜ ᱫᱚᱨᱠᱟᱨ, ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱱᱮᱥ ᱱᱚᱣᱟ ᱫᱤᱥᱚᱢ ᱵᱟᱦᱟ ᱫᱟᱢᱳᱫᱚᱨᱯᱩᱨ ᱨᱮ ᱡᱮ ᱞᱟᱜᱟᱣ ᱠᱟᱱᱟ, ᱱᱚᱣᱟ ᱫᱚ ᱟᱹᱰᱤ ᱨᱟᱹᱥᱠᱟᱹ ᱵᱩᱡᱩᱜ ᱠᱟᱱᱟ᱾ ᱟᱨ ᱱᱚᱝᱠᱟ ᱜᱮ ᱱᱚᱣᱟ ᱨᱮᱱᱟᱜ ᱥᱚᱵ ᱠᱷᱚᱡ ᱤᱭᱩᱱᱤᱠ ᱞᱤᱧ ᱧᱮᱞ ᱧᱟᱢ ᱠᱟᱱᱟ ᱡᱮ ᱟᱵᱚᱣᱟᱜ ᱦᱚᱨᱚᱜ ᱵᱟᱸᱫᱮ ᱯᱞᱟᱥ ᱡᱟᱦᱟᱸᱴᱟᱜ ᱵᱚᱱ ᱯᱚᱨᱚᱵᱽ ᱛᱮᱦᱟᱨ ᱵᱚᱱ ᱡᱚᱢ ᱧᱩᱭᱟ, ᱚᱱᱟ ᱠᱚᱦᱚᱸ ᱧᱮᱞ ᱧᱟᱢᱚᱜ ᱠᱟᱱᱟ᱾ ᱦᱤᱱᱟ᱾ ᱚᱲᱟᱜ ᱫᱚ ᱚᱠᱟ ᱨᱮ ᱠᱟᱱ ᱛᱟᱵᱚᱱᱟ? ᱥᱤᱢᱟᱞᱰᱤ᱾ ᱥᱤᱢᱟᱞᱰᱤ, ᱚᱠᱟ ᱥᱮᱱᱟᱜ ᱥᱤᱢᱟᱞᱰᱤ? ᱱᱚᱣᱟ ᱨᱟ᱾ ᱤᱧᱟᱹᱜ ᱧᱩᱛᱩᱢ ᱫᱚ ᱠᱚᱵᱤᱛᱟ ᱦᱮᱢᱵᱨᱚᱢ᱾ ᱚᱠᱟ ᱠᱷᱚᱡ? ᱟᱞᱮ ᱫᱚ ᱪᱚᱱᱫᱚᱱ ᱠᱮᱭᱟᱨᱤ ᱠᱷᱚᱡ ᱞᱮ ᱦᱮᱡ ᱠᱟᱱᱟ᱾ ᱰᱷᱮᱨ ᱜᱮ᱾ ᱟᱫᱚ ᱚᱱᱠᱟ ᱜᱮ ᱥᱚᱸᱜᱮ ᱜᱚᱲᱚ ᱦᱩᱭᱩᱜ ᱠᱟᱱᱟ ᱱᱚᱣᱟ ᱨᱮ᱾ ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱞᱩᱢᱟᱹᱝ ᱨᱮᱱᱟᱜ ᱯᱟᱹᱧᱪᱤ ᱫᱷᱩᱛᱤ ᱥᱟᱹᱲᱤ ᱱᱚᱰᱮ ᱠᱚ ᱞᱟᱜᱟᱣ ᱠᱟᱜᱼᱟ᱾ ᱱᱚᱣᱟ ᱥᱟᱭᱤᱰ ᱨᱮ ᱚᱱᱛᱮ ᱩᱫᱩᱜ ᱵᱮᱱ᱾ ᱟᱹᱰᱤ ᱱᱟᱯᱟᱭ, ᱟᱹᱰᱤ ᱪᱚᱨᱚᱠ ᱧᱮᱞᱚᱜ ᱠᱟᱱ ᱛᱟᱵᱚᱱᱟ᱾ ᱟᱨ ᱡᱟᱦᱟᱸ ᱫᱚ ᱱᱚᱣᱟ ᱵᱚᱜᱚᱞ ᱨᱮ ᱱᱚᱣᱟ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱥᱟᱱᱛᱟᱞᱤ ᱴᱨᱮᱰᱤᱥᱚᱱᱟᱞ ᱯᱷᱩᱰ ᱥᱚᱯ ᱞᱮᱠᱟᱛᱮ ᱱᱚᱰᱮ ᱟᱹᱠᱷᱨᱤᱧᱚᱜ ᱠᱟᱱᱟ᱾ ᱚᱱᱟᱨᱮ ᱟᱹᱰᱤ ᱟᱭᱢᱟ ᱢᱮᱥᱟᱞ ᱦᱮᱱᱟᱜ ᱟᱠᱟᱫᱼᱟ᱾ ᱟᱵᱚ ᱵᱚᱱ ᱧᱮᱞ ᱫᱟᱲᱮᱭᱟᱜᱼᱟ, ᱱᱚᱛᱮ ᱥᱟᱢᱱᱮ ᱦᱤᱡᱩᱜ ᱵᱮᱱ᱾ ᱱᱚᱛᱮ ᱱᱚᱜᱼᱚ ᱱᱚᱣᱟ ᱠᱚᱨᱮ ᱵᱚᱱ ᱧᱮᱞ ᱫᱟᱲᱮᱭᱟᱜᱼᱟ᱾ ᱱᱚᱛᱮ ᱩᱫᱩᱜ ᱵᱮᱱ᱾ ᱱᱚᱣᱟ ᱨᱮ ᱥᱩᱠᱨᱤ ᱡᱤᱞ ᱦᱚᱸ ᱦᱮᱱᱟᱜᱼᱟ᱾ ᱩᱥᱠᱮ ᱵᱟᱫ ᱟᱹᱰᱤ ᱟᱭᱢᱟ ᱱᱚᱝᱠᱟ ᱦᱮᱱᱟᱜᱼᱟ, ᱡᱟᱦᱟᱸ ᱫᱚ ᱫᱮᱥᱤ ᱪᱟᱣᱞᱮ ᱛᱮ ᱵᱮᱱᱟᱣ ᱟᱠᱟᱱ᱾ ᱟᱵᱮᱱᱟᱜ ᱩᱯᱨᱩᱢ ᱞᱟᱹᱭ ᱵᱮᱱ ᱥᱮ᱾ ᱢᱚᱱᱤᱥᱟ᱾ ᱚᱠᱟ ᱠᱷᱚᱱ ᱵᱮᱱ ᱦᱮᱡ ᱟᱠᱟᱱᱟ? ᱛᱮᱞᱤᱯᱟᱲᱟ᱾ ᱟᱨ ᱱᱚᱰᱮ ᱟᱵᱮᱱ ᱪᱮᱫ ᱪᱮᱫ ᱟᱭᱴᱮᱢ ᱢᱮᱱᱟᱜ ᱟᱠᱟᱫ ᱛᱟᱵᱮᱱᱟ? ᱛᱤᱱᱟᱹᱜ ᱴᱟᱭᱤᱯ ᱨᱮᱱᱟᱜ? ᱱᱚᱰᱮ ᱢᱮᱱᱟᱜᱼᱟ ᱫᱷᱩᱥᱠᱟ ᱟᱨ ᱪᱟᱣᱟᱞ ᱨᱮᱱᱟᱜ ᱯᱤᱴᱷᱟᱹ ᱟᱨ ᱢᱟᱲᱣᱟ ᱨᱩᱴᱤ, ᱯᱷᱤᱨ ᱵᱟᱞᱥᱟᱦᱤ, ᱠᱷᱩᱲᱢᱟ, ᱯᱟᱛᱲᱟ ᱯᱤᱴᱷᱟᱹ, ᱥᱩᱠᱨᱤ ᱡᱤᱞ ᱟᱨ ᱥᱤᱢ ᱡᱤᱞ᱾ ᱱᱮᱥ ᱜᱮ ᱯᱨᱚᱛᱷᱚᱢ ᱵᱟᱨ ᱵᱮᱱ ᱠᱚᱨᱟᱣ ᱠᱟᱜᱼᱟ ᱥᱮ ᱟᱨᱚ? ᱵᱟᱝ, ᱱᱚᱣᱟ ᱜᱮ ᱯᱷᱟᱨᱥᱴ ᱴᱟᱭᱤᱢ ᱠᱟᱱ ᱛᱟᱞᱮᱭᱟ᱾ ᱟᱨ ᱱᱚᱣᱟ ᱵᱟᱦᱟ ᱧᱩᱛᱩᱢ ᱛᱮ ᱚᱯᱷᱟᱨ ᱪᱮᱫ ᱞᱮᱠᱟ ᱵᱮᱱ ᱫᱚᱦᱚ ᱠᱟᱜᱼᱟ? ᱨᱮᱱᱟᱜ᱾ ᱢᱟᱱᱮ ᱵᱟᱦᱟ ᱧᱩᱛᱩᱢ ᱛᱮ ᱚᱯᱷᱟᱨ ᱦᱮᱱᱟᱜ ᱛᱟᱵᱚᱱᱟ ᱥᱮ ᱵᱟᱝ? ᱯᱷᱟᱥᱴ ᱴᱟᱭᱤᱢ ᱢᱮᱱᱟᱜᱼᱟ ᱛᱚ, ᱚᱯᱷᱟᱨ ᱫᱚ ᱵᱟᱹᱱᱩᱜᱼᱟ᱾ ᱟᱨ ᱱᱚᱣᱟ ᱫᱚ ᱪᱮᱫ ᱠᱟᱱ ᱛᱟᱵᱚᱱᱟ? 6 ᱨᱩᱯᱤᱭᱟ ᱯᱤᱥ, ᱟᱨ ᱠᱤᱞᱳ ᱦᱤᱥᱟᱹᱵ ᱛᱮᱫᱚ 160 ᱨᱩᱯᱤᱭᱟ᱾ ᱛᱚ ᱱᱚᱜᱼᱚᱭ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱟᱹᱰᱤ ᱱᱟᱯᱟᱭ ᱜᱮ ᱧᱮᱞᱚᱜ ᱠᱟᱱᱟ, ᱟᱵᱚ ᱥᱟᱱᱛᱟᱞᱤ ᱴᱨᱮᱰᱤᱥᱚᱱᱟᱞ ᱯᱷᱩᱰ ᱠᱟᱱ ᱛᱟᱵᱚᱱᱟ, ᱡᱟᱦᱟᱸ ᱫᱚ ᱟᱹᱰᱤ ᱟᱭᱢᱟ ᱟᱭᱴᱮᱢ ᱦᱮᱱᱟᱜ ᱟᱠᱟᱫᱼᱟ᱾ ᱟᱨ ᱱᱚᱜᱼᱚᱭ ᱟᱹᱠᱷᱨᱤᱧᱚᱜ ᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱫᱤᱥᱚᱢ ᱵᱟᱦᱟ ᱫᱷᱟᱱᱵᱟᱫᱽ ᱨᱮᱫᱚ ᱯᱨᱚᱛᱷᱚᱢ ᱵᱟᱨ ᱧᱮᱞᱚᱜ ᱠᱟᱱ ᱛᱟᱵᱚᱱᱟ᱾ ᱟᱨ ᱟᱹᱰᱤ ᱨᱟᱹᱥᱠᱟᱹ ᱜᱮ ᱵᱩᱡᱩᱜ ᱠᱟᱱ, ᱡᱟᱦᱟᱸ ᱫᱚ ᱱᱚᱣᱟ ᱵᱤᱡᱽᱱᱮᱥ ᱨᱮᱦᱚᱸ ᱠᱚ ᱞᱟᱦᱟᱜ ᱠᱟᱱ ᱛᱟᱵᱚᱱᱟ᱾ ᱟᱨ ᱥᱟᱱᱛᱟᱲ ᱠᱚ ᱧᱮᱞᱚᱜ ᱠᱟᱱᱟ, ᱡᱟᱦᱟᱸ ᱫᱚ ᱦᱟᱴ ᱵᱟᱡᱟᱨ ᱨᱮᱦᱚᱸ ᱱᱤᱛᱚᱜ ᱧᱮᱞᱚᱜ ᱠᱟᱱ ᱛᱟᱵᱚᱱᱟ᱾ ᱟᱫᱚ ᱱᱚᱰᱮ ᱜᱚᱝᱠᱮ ᱦᱮᱡ ᱠᱟᱱᱟ ᱠᱤᱱ, ᱱᱩᱠᱤᱱᱟᱜ ᱩᱯᱨᱩᱢ ᱵᱚᱱ ᱦᱟᱛᱟᱣᱟ᱾ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱥᱚᱱᱟᱛᱚᱱ ᱢᱩᱨᱢᱩ, ᱥᱩᱥᱱᱤ ᱞᱮᱣᱟ, ᱫᱷᱟᱱᱵᱟᱫᱽ᱾ ᱛᱤᱱᱟᱹᱜ ᱨᱟᱹᱥᱠᱟᱹ ᱵᱮᱱ ᱵᱩᱡᱮᱫ ᱠᱟᱱᱟ ᱱᱚᱰᱮ ᱦᱮᱡ ᱠᱟᱛᱮ? ᱟᱹᱰᱤ ᱨᱟᱹᱥᱠᱟᱹ, ᱟᱹᱰᱤ ᱨᱟᱹᱥᱠᱟᱹ᱾ ᱱᱚᱝᱠᱟ ᱟᱵᱚᱣᱟᱜ ᱥᱟᱱᱛᱟᱲ ᱥᱚᱢᱟᱡᱽ ᱨᱮ ᱱᱚᱣᱟ ᱵᱟᱦᱟ ᱯᱚᱨᱚᱵᱽ ᱱᱚᱝᱠᱟ ᱵᱚᱱ ᱢᱟᱱᱟᱣᱟ, ᱛᱚ ᱟᱹᱰᱤ ᱱᱟᱯᱟᱭ ᱛᱟᱦᱮᱱᱟ᱾ ᱟᱵᱚᱨᱮᱱ ᱱᱟᱦᱟᱜ ᱡᱩᱜᱽ ᱨᱮᱱ ᱜᱤᱫᱽᱨᱟᱹ ᱠᱚ, ᱛᱤᱨᱞᱟᱹ ᱠᱚ, ᱵᱟᱹᱵᱩ ᱛᱟᱠᱚ ᱱᱚᱣᱟ ᱵᱟᱦᱟ ᱯᱚᱨᱚᱵᱽ ᱧᱮᱞ ᱠᱟᱛᱮ ᱮᱱᱮᱡ ᱥᱮᱨᱮᱧ ᱠᱚ ᱥᱮᱬᱟᱭ ᱛᱟᱵᱚᱱᱟ, ᱪᱮᱫ ᱛᱟᱵᱚᱱᱟ, ᱟᱵᱚᱣᱟᱜ ᱠᱟᱞᱪᱟᱨᱟᱞ, ᱢᱟᱱᱮ ᱟᱵᱚᱣᱟᱜ ᱥᱚᱝᱥᱠᱨᱤᱛᱤ ᱵᱟᱲᱟᱭ ᱛᱟᱵᱚᱱᱟ ᱠᱚ ᱠᱤ ᱱᱚᱣᱟ ᱵᱟᱦᱟ ᱪᱮᱫ ᱯᱚᱨᱚᱵᱽ ᱠᱟᱱ ᱛᱟᱵᱚᱱᱟ, ᱵᱟᱦᱟ ᱨᱮᱫᱚ ᱵᱚᱱ ᱪᱮᱫ ᱞᱮᱠᱟ ᱠᱚ ᱮᱱᱮᱡᱼᱟ, ᱥᱮᱨᱮᱧ ᱟᱠᱚ, ᱱᱚᱣᱟ ᱠᱚ ᱵᱟᱲᱟᱭ ᱛᱟᱵᱚᱱᱟ᱾ ᱱᱚᱣᱟ ᱞᱟᱹᱜᱤᱫ ᱱᱚᱝᱠᱟᱱᱟᱜ ᱵᱟᱦᱟ ᱯᱚᱨᱚᱵᱽ ᱮᱢᱟᱱ ᱛᱮᱭᱟᱜ ᱚᱱᱟ ᱦᱩᱭᱩᱜ ᱫᱚᱨᱠᱟᱨ ᱡᱟᱭᱜᱟ ᱡᱟᱭᱜᱟ ᱨᱮ, ᱡᱮᱢᱚᱱ ᱦᱤᱡᱩᱜ ᱠᱟᱱ ᱥᱚᱢᱚᱭ ᱨᱮ ᱡᱚᱛᱚ ᱠᱚ ᱧᱮᱞ ᱪᱮᱫ ᱛᱟᱵᱚᱱ ᱢᱟ᱾ ᱛᱚ ᱱᱚᱜᱼᱚᱭ ᱟᱹᱞᱤᱧ ᱱᱚᱰᱮ ᱦᱮᱡ ᱠᱟᱛᱮ ᱞᱤᱧ ᱧᱮᱞ ᱵᱟᱲᱟ ᱟᱠᱟᱫ ᱜᱮᱭᱟ, ᱱᱚᱣᱟ ᱠᱤᱪᱨᱤᱡ ᱠᱚ, ᱟᱵᱚᱣᱟᱜ ᱯᱟᱹᱧᱪᱤ ᱥᱟᱹᱲᱤ ᱠᱚᱫᱚ ᱟᱹᱠᱷᱨᱤᱧᱚᱜ ᱠᱟᱱ ᱜᱮᱭᱟ, ᱢᱮᱱᱠᱷᱟᱱ ᱱᱮᱥ ᱯᱞᱟᱥ ᱯᱚᱭᱮᱱᱴ ᱡᱟᱦᱟᱸ ᱞᱤᱧ ᱧᱮᱞ ᱠᱮᱫ, ᱡᱟᱦᱟᱸ ᱫᱚ ᱥᱟᱱᱛᱟᱞᱤ ᱴᱨᱮᱰᱤᱥᱚᱱᱟᱞ ᱯᱷᱩᱰ ᱡᱟᱦᱟᱸ ᱵᱮᱱᱟᱜ ᱠᱟᱱᱟ, ᱟᱹᱠᱷᱨᱤᱧᱚᱜ ᱠᱟᱱᱟ, ᱱᱮᱥ ᱵᱮᱱᱟᱣ ᱫᱚᱠᱚ ᱟᱹᱠᱷᱨᱤᱧ ᱫᱟᱠᱚ ᱫᱮᱥᱤ ᱥᱴᱟᱭᱤᱞ ᱛᱮ᱾ ᱚᱱᱟᱨᱮ ᱟᱵᱮᱱᱟᱜ ᱪᱮᱫ ᱤᱭᱟᱹ ᱦᱮᱱᱟᱜ ᱛᱟᱵᱮᱱᱟ? ᱨᱟᱭ ᱦᱮᱱᱟᱜ ᱛᱟᱵᱮᱱᱟ? ᱟᱹᱞᱤᱧᱟᱜ ᱨᱟᱭ ᱫᱚ ᱦᱮᱱᱟᱜ ᱪᱮᱫ, ᱱᱚᱝᱠᱟ ᱜᱮ ᱱᱚᱣᱟ ᱧᱮᱧᱮᱞ ᱮᱢᱟᱱ ᱭᱟ ᱵᱟᱦᱟ ᱯᱚᱨᱚᱵᱽ ᱮᱢᱟᱱ ᱨᱮ ᱱᱚᱝᱠᱟ ᱯᱟᱹᱧᱪᱤ ᱥᱟᱹᱲᱤ, ᱫᱷᱩᱛᱤ ᱭᱟ ᱱᱚᱣᱟ ᱟᱵᱚᱣᱟᱜ ᱠᱟᱞᱪᱟᱨ ᱨᱮ ᱡᱮᱢᱚᱱ ᱯᱟᱛᱲᱟ ᱯᱤᱴᱷᱟᱹ, ᱥᱤᱢ ᱯᱤᱴᱷᱟᱹ ᱮᱢᱟᱱ ᱛᱮᱭᱟᱜ ᱠᱚ ᱧᱟᱢᱚᱜ ᱠᱟᱱ ᱛᱟᱵᱚᱱᱟ, ᱛᱟᱠᱤ ᱩᱨᱩᱢᱚᱜ ᱜᱮ ᱟᱵᱚ ᱥᱟᱱᱛᱟᱲ ᱯᱟᱛᱲᱟ ᱯᱤᱴᱷᱟᱹ ᱵᱚᱱ ᱚᱠᱟ ᱞᱮᱠᱟ ᱛᱟᱦᱮᱱ ᱛᱟᱦᱮᱸᱫ, ᱱᱟᱦᱟᱜ ᱡᱩᱜᱽ ᱨᱮᱱ ᱜᱤᱫᱽᱨᱟᱹ ᱠᱚ ᱧᱮᱞ ᱛᱟᱵᱚᱱᱟ᱾ ᱯᱟᱹᱧᱪᱤ ᱫᱷᱩᱛᱤ ᱪᱮᱫ ᱞᱮᱠᱟ ᱧᱮᱞ ᱟᱹᱠᱷᱨᱤᱧ ᱞᱮᱠᱷᱟᱱ ᱠᱚ ᱠᱤᱨᱤᱧ ᱛᱟᱵᱚᱱᱟ, ᱩᱱᱠᱩ ᱠᱚ ᱦᱚᱨᱚᱜ ᱵᱟᱸᱫᱮ ᱛᱟᱵᱚᱱᱟ᱾ ᱱᱚᱣᱟ ᱧᱮᱧᱮᱞ ᱨᱮ ᱱᱚᱝᱠᱟ ᱜᱮ ᱧᱟᱢ ᱞᱮᱱᱠᱷᱟᱱ ᱪᱮᱫ ᱞᱟᱹᱜᱤᱫ ᱟᱵᱚᱣᱟᱜ ᱯᱟᱹᱧᱪᱤ ᱥᱟᱹᱲᱤ ᱠᱚᱫᱚ ᱵᱟᱭ ᱧᱟᱢᱚᱜᱼᱟ ᱛᱚ, ᱱᱚᱣᱟ ᱵᱟᱭ ᱧᱟᱢᱚᱜ ᱠᱟᱱᱟ ᱡᱟᱭᱜᱟ ᱡᱟᱭᱜᱟ ᱨᱮ᱾ ᱛᱚ ᱱᱚᱝᱠᱟ ᱧᱮᱧᱮᱞ ᱠᱚᱨᱮ ᱧᱟᱢᱚᱜ ᱠᱟᱱᱟ, ᱛᱚ ᱠᱚ ᱠᱤᱨᱤᱧ ᱛᱟᱵᱚᱱᱟ, ᱦᱟᱛᱟᱣ ᱠᱚ ᱟᱨ ᱠᱚ ᱵᱟᱸᱫᱮᱭᱟ, ᱛᱚ ᱟᱵᱚᱣᱟᱜ ᱢᱤᱫᱴᱮᱱ ᱩᱯᱨᱩᱢ ᱛᱟᱦᱮᱱ ᱛᱟᱵᱚᱱᱟ ᱟᱵᱚᱣᱟᱜ ᱤᱭᱟᱹ ᱥᱚᱢᱟᱡᱽ ᱨᱮ, ᱥᱟᱱᱛᱟᱲ ᱥᱚᱢᱟᱡᱽ ᱨᱮ, ᱢᱟᱱᱮ ᱦᱚᱨᱚᱜ ᱵᱟᱸᱫᱮ ᱦᱚᱸ ᱟᱯᱱᱟᱨᱟᱜ ᱠᱟᱞᱪᱟᱨ ᱨᱮ ᱵᱟᱲᱦᱟᱜ ᱛᱟᱵᱚᱱᱟ, ᱚᱱᱟᱛᱮ ᱫᱚᱠᱟᱱ ᱠᱚ ᱦᱩᱭᱩᱜ ᱫᱚᱨᱠᱟᱨ, ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱱᱮᱥ ᱱᱚᱣᱟ ᱫᱤᱥᱚᱢ ᱵᱟᱦᱟ ᱫᱟᱢᱳᱫᱚᱨᱯᱩᱨ ᱨᱮ ᱡᱮ ᱞᱟᱜᱟᱣ ᱠᱟᱱᱟ, ᱱᱚᱣᱟ ᱫᱚ ᱟᱹᱰᱤ ᱨᱟᱹᱥᱠᱟᱹ ᱵᱩᱡᱩᱜ ᱠᱟᱱᱟ᱾ ᱟᱨ ᱱᱚᱝᱠᱟ ᱜᱮ ᱱᱚᱣᱟ ᱯᱟᱹᱧᱪᱤ ᱥᱟᱹᱲᱤ ᱫᱷᱩᱛᱤ ᱠᱚ ᱧᱟᱢᱚᱜ ᱠᱟᱱ ᱛᱟᱵᱚᱱᱟ, ᱡᱮ ᱚᱱᱩᱥᱟᱨ ᱛᱮ ᱵᱩᱡᱩᱜ ᱠᱟᱱᱟ ᱟᱹᱰᱤ ᱱᱟᱯᱟᱭ᱾ ᱟᱹᱞᱤᱧ ᱟᱹᱰᱤ ᱨᱟᱹᱥᱠᱟᱹ ᱞᱤᱧ ᱵᱩᱡᱽ ᱮᱫᱟ, ᱟᱹᱞᱤᱧ ᱫᱚ ᱟᱹᱰᱤ ᱨᱟᱹᱥᱠᱟᱹ ᱞᱤᱧ ᱵᱩᱡᱽ ᱠᱮᱫᱟ᱾ ᱟᱨ ᱢᱤᱫᱴᱮᱱ ᱱᱚᱰᱮ ᱜᱚᱝᱠᱮ ᱛᱤᱸᱜᱩ ᱟᱠᱟᱱ ᱛᱟᱵᱚᱱᱟ, ᱟᱨ ᱱᱚᱰᱮ ᱛᱮᱦᱮᱧ ᱵᱟᱦᱟ ᱯᱚᱨᱚᱵᱽ ᱨᱮᱵᱮᱱ ᱦᱮᱡ ᱟᱠᱟᱱᱟ, ᱥᱚᱵ ᱠᱷᱚᱱ ᱤᱭᱩᱱᱤᱠ ᱪᱮᱫ ᱵᱮᱱ ᱧᱮᱞᱮᱫ ᱠᱟᱱᱟ ᱛᱮᱦᱮᱧ? ᱱᱚᱰᱮᱱᱟᱜ ᱥᱚᱵ ᱠᱷᱚᱱ ᱤᱭᱩᱱᱤᱠ ᱞᱤᱧ ᱧᱮᱞ ᱧᱟᱢ ᱠᱟᱱᱟ ᱡᱮ ᱟᱵᱚᱣᱟᱜ ᱦᱚᱨᱚᱜ ᱵᱟᱸᱫᱮ ᱯᱞᱟᱥ ᱡᱟᱦᱟᱸᱴᱟᱜ ᱵᱚᱱ ᱯᱚᱨᱚᱵᱽ ᱛᱮᱦᱟᱨ ᱵᱚᱱ ᱡᱚᱢ ᱧᱩᱭᱟ, ᱚᱱᱟ ᱠᱚᱦᱚᱸ ᱧᱮᱞ ᱧᱟᱢᱚᱜ ᱠᱟᱱᱟ᱾ ᱟᱹᱰᱤ ᱛᱚ ᱱᱚᱣᱟ ᱠᱚ ᱡᱤᱱᱤᱥ ᱟᱵᱚ ᱵᱚᱱ ᱨᱤᱠᱟᱹᱭ ᱛᱟᱦᱮᱱᱟ, ᱢᱮᱱᱠᱷᱟᱱ ᱩᱠᱩ ᱨᱮᱜᱮ, ᱚᱲᱟᱜ ᱨᱮᱜᱮ, ᱥᱚᱦᱨᱟᱭ ᱨᱮᱜᱮ ᱥᱮ ᱯᱚᱨᱚᱵᱽ ᱨᱮᱜᱮ᱾ ᱟᱨ ᱛᱮᱦᱮᱧ ᱱᱚᱰᱮ ᱟᱵᱚ ᱢᱤᱫᱴᱮᱡ ᱵᱟᱦᱟ ᱢᱤᱞᱚᱱ ᱨᱮ ᱧᱮᱞᱚᱜ ᱠᱟᱱ ᱛᱟᱵᱚᱱᱟ, ᱛᱚ ᱛᱤᱱᱟᱹᱜ ᱨᱟᱹᱥᱠᱟᱹ ᱵᱚᱱ ᱵᱩᱡᱷᱟᱹᱣᱟ? ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱱᱚᱝᱠᱟᱱ ᱡᱤᱱᱤᱥ ᱠᱷᱩᱞᱟᱢ ᱠᱟᱛᱮ ᱡᱟᱦᱟᱸᱴᱟᱜ ᱚᱲᱟᱜ ᱵᱷᱤᱛᱨᱤ ᱵᱚᱱ ᱡᱚᱢᱮᱫ ᱛᱟᱦᱮᱸᱫ, ᱡᱮ ᱱᱚᱰᱮ ᱵᱟᱦᱟ ᱯᱚᱨᱚᱵᱽ ᱢᱟᱰᱟ ᱨᱮᱵᱚᱱ ᱧᱮᱞ ᱧᱟᱢ ᱮᱫᱟ ᱥᱮ ᱵᱚᱱ ᱡᱚᱢ ᱧᱟᱢ ᱮᱫᱟ᱾ ᱢᱟᱱᱮ ᱟᱵᱚ ᱴᱷᱮᱱ ᱦᱩᱱᱟᱹᱨ ᱦᱮᱱᱟᱜ ᱛᱩᱞᱩᱡ ᱦᱚᱸ ᱪᱩᱠᱩ ᱠᱟᱛᱮ ᱵᱚᱱ ᱫᱚᱦᱚ ᱠᱟᱜ ᱛᱟᱦᱮᱱᱟ᱾ ᱛᱮᱦᱮᱧ ᱵᱚᱱ ᱳᱯᱮᱱᱮᱫ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱩᱱᱠᱩ ᱟᱵᱮᱱ ᱛᱤᱱᱟᱹᱜ ᱵᱮᱱ ᱥᱟᱨᱦᱟᱣ ᱠᱚᱣᱟ, ᱡᱟᱦᱟᱸᱭ ᱱᱚᱣᱟ ᱠᱚᱠᱚ ᱠᱟᱹᱢᱤ ᱩᱱᱠᱩ? ᱩᱱᱠᱩ ᱫᱚ ᱟᱹᱰᱤ ᱟᱹᱰᱤ ᱞᱤᱧ ᱥᱟᱨᱦᱟᱣ ᱠᱚᱣᱟ ᱡᱮ ᱟᱵᱚᱣᱟᱜ ᱱᱚᱣᱟ ᱟᱵᱚ ᱥᱟᱱᱛᱟᱲᱟᱜ ᱢᱮᱞᱟ ᱨᱮᱜᱮ ᱟᱹᱜᱩ ᱠᱟᱛᱮ ᱠᱚ ᱱᱚᱣᱟ ᱠᱚᱠᱚ ᱡᱚᱢ ᱦᱚᱪᱚᱭᱮᱫ ᱵᱚᱱᱟ ᱢᱮᱱᱛᱮ᱾ ᱤᱧ ᱢᱟ ᱪᱟᱣ ᱠᱟᱛᱮᱧ ᱡᱚᱢ ᱦᱚᱧ ᱡᱚᱢ ᱠᱮᱫᱟ ᱵᱚᱨᱚᱝ᱾ ᱟᱪᱪᱷᱟ, ᱟᱪᱪᱷᱟ᱾ ᱪᱮᱫ ᱞᱮᱠᱟ ᱵᱩᱡᱽ ᱠᱮᱫᱟ ᱵᱮᱱ? ᱟᱹᱰᱤ ᱨᱟᱹᱥᱠᱟᱹ ᱞᱤᱧ ᱟᱹᱭᱠᱟᱹᱣ ᱠᱮᱫᱟ, ᱵᱟᱹᱲᱤ ᱥᱣᱟᱫᱤᱥᱴ᱾ ᱴᱷᱤᱠ ᱜᱮᱭᱟ, ᱟᱹᱰᱤ ᱟᱹᱰᱤ, ᱟᱵᱮᱱᱟᱜ ᱩᱯᱨᱩᱢ ᱟᱵᱮᱱ ᱞᱟᱹᱭ ᱞᱮ᱾ ᱟᱹᱞᱤᱧᱟᱜ ᱩᱯᱨᱩᱢ ᱫᱚ ᱥᱤᱵᱱᱟᱛᱷ ᱢᱩᱨᱢᱩ, ᱱᱤᱥᱪᱤᱛᱯᱩᱨ, ᱵᱟᱹᱞᱤᱭᱟᱹᱯᱩᱨ ᱯᱨᱚᱠᱷᱚᱸᱰ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱛᱮ ᱟᱨ ᱢᱤᱫᱴᱮᱱ ᱵᱤᱴᱤ ᱛᱤᱸᱜᱩ ᱟᱠᱟᱱᱟ, ᱮᱞᱟᱱ ᱠᱷᱚᱱ ᱞᱟᱸᱫᱟᱭᱮᱫ ᱠᱟᱱᱟ, ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱡᱟᱛᱟ ᱵᱟᱥᱠᱮ᱾ ᱚᱠᱟᱨᱮ ᱚᱲᱟᱜ ᱫᱚ? ᱯᱟᱲᱮᱰᱤ ᱦᱩᱭᱩᱜ ᱠᱟᱱᱟ᱾ ᱟᱨ ᱟᱞᱮ ᱱᱤᱭᱟᱹ ᱵᱚᱪᱷᱚᱨ ᱞᱮ ᱦᱮᱡ ᱠᱟᱱᱟ, ᱟᱹᱰᱤ ᱨᱟᱹᱥᱠᱟᱹ ᱦᱩᱭᱩᱜ ᱠᱟᱱᱟ, ᱡᱟᱦᱟᱸ ᱞᱮᱠᱟ ᱜᱮ ᱧᱮᱞᱚᱜ ᱠᱟᱱᱟ ᱥᱴᱚᱞ ᱠᱚ᱾ ᱟᱨ ᱱᱟᱭᱟ ᱱᱤᱛᱚᱜ ᱱᱚᱣᱟ ᱜᱮᱞᱮ ᱧᱮᱞ ᱠᱮᱫᱟ, ᱱᱚᱰᱮ ᱯᱟᱛᱲᱟ ᱯᱤᱴᱷᱟᱹ, ᱡᱤᱞ ᱠᱚ, ᱚᱱᱟ ᱠᱚ ᱧᱟᱢᱚᱜ ᱠᱟᱱᱟ᱾ ᱛᱚ ᱡᱟᱦᱟᱸ ᱞᱮᱠᱟ ᱟᱵᱚᱣᱟᱜ ᱥᱟᱶᱛᱟ ᱦᱮᱱᱟᱜᱼᱟ, ᱛᱚ ᱚᱱᱟ ᱜᱮ ᱡᱮᱥᱮ ᱵᱮᱱᱟᱣ ᱛᱟᱦᱮᱱ ᱯᱮ᱾ ᱟᱨ ᱱᱚᱣᱟ ᱜᱮ ᱤᱧ ᱠᱷᱚᱡ ᱢᱚᱛᱞᱚᱵ ᱢᱮᱱᱫᱟᱹᱧ ᱠᱤ ᱡᱟᱦᱟᱸ ᱛᱤᱱᱟᱹᱜ ᱜᱮ ᱵᱤᱴᱤ ᱜᱤᱫᱽᱨᱟᱹ ᱥᱮ ᱦᱮᱱᱟᱜ ᱠᱚᱣᱟ, ᱛᱚ ᱩᱱᱠᱩ ᱠᱷᱚᱱ ᱱᱚᱣᱟ ᱢᱤᱫᱴᱮᱡ ᱟᱥᱟ ᱦᱮᱱᱟᱜᱼᱟ ᱠᱤ ᱟᱵᱚ ᱥᱟᱱᱛᱟᱲ ᱡᱮᱭᱥᱮ ᱠᱤ ᱥᱟᱱᱛᱟᱞᱤ ᱵᱟᱵᱚᱱ ᱯᱟᱲᱦᱟᱜ ᱛᱟᱦᱮᱱᱟ, ᱴᱷᱤᱠ ᱜᱮᱭᱟ ᱥᱮ, ᱟᱭᱢᱟ ᱦᱚᱲ᱾ ᱛᱚ ᱤᱧ ᱚᱱᱟ ᱜᱮ ᱠᱷᱟᱹᱞᱤ ᱛᱷᱚᱲᱟ ᱜᱟᱱᱤᱧ ᱢᱮᱱ ᱫᱟᱲᱮᱭᱟᱜ ᱠᱟᱱᱟ ᱠᱤ ᱟᱜᱟᱨ ᱟᱯᱮ ᱟᱵᱚ ᱦᱚᱲ ᱦᱩᱭ ᱠᱟᱛᱮ ᱟᱜᱟᱨ ᱥᱟᱱᱛᱟᱞᱤ ᱵᱚᱱ ᱯᱟᱲᱦᱟᱜᱼᱟ ᱟᱨ ᱵᱚᱱ ᱞᱟᱦᱟᱭᱟ, ᱛᱚ ᱚᱱᱟ ᱟᱹᱰᱤ ᱢᱟᱨᱟᱝ, ᱢᱚᱛᱞᱚᱵ, ᱟᱵᱚ ᱞᱟᱹᱜᱤᱫ ᱚᱱᱟ ᱟᱹᱰᱤ ᱢᱟᱨᱟᱝ ᱤᱭᱟᱹ ᱦᱩᱭᱩᱜᱼᱟ᱾ ᱛᱚ ᱚᱱᱟ ᱜᱮᱞᱤᱧ ᱢᱮᱱᱟ᱾ ᱱᱚᱣᱟ ᱥᱟᱱᱛᱟᱲ ᱥᱚᱢᱟᱡᱽ ᱨᱮ ᱟᱵᱚ ᱧᱮᱞᱚᱜ ᱠᱟᱱ ᱛᱟᱵᱚᱱᱟ, ᱟᱛᱳ ᱠᱷᱚᱱ ᱛᱷᱚᱲᱟ ᱜᱟᱱ ᱯᱟᱲᱦᱟᱣ ᱞᱮᱠᱟ ᱠᱟᱛᱮ ᱱᱚᱠᱨᱤ ᱪᱟᱹᱠᱨᱤ ᱵᱚᱱ ᱧᱟᱢᱮᱫ ᱠᱟᱱ ᱠᱷᱟᱱ ᱟᱵᱚᱣᱟᱜ ᱡᱟᱦᱟᱸ ᱟᱭᱳ ᱟᱲᱟᱝ ᱠᱟᱱᱟ, ᱜᱚ ᱟᱲᱟᱝ, ᱚᱱᱟ ᱵᱚᱱ ᱦᱤᱲᱤᱧᱮᱫ ᱠᱟᱱᱟ᱾ ᱟᱨ ᱦᱤᱱᱫᱤ ᱛᱮᱵᱚᱱ ᱨᱚᱲᱮᱫ ᱠᱟᱱᱟ ᱟᱨ ᱟᱵᱚ ᱧᱟᱯᱟᱢ ᱠᱟᱛᱮ ᱦᱚᱸ ᱫᱤᱠᱩ ᱛᱮᱜᱮ ᱵᱚᱱ ᱜᱟᱞᱢᱟᱨᱟᱜ ᱠᱟᱱᱟ᱾ ᱛᱚ ᱛᱤᱱᱟᱹᱜ ᱵᱟᱹᱲᱤᱡ ᱦᱩᱭᱩᱜ ᱠᱟᱱᱟ? ᱛᱚ ᱚᱱᱟ ᱫᱚ ᱵᱟᱹᱲᱤᱡ ᱜᱮ ᱦᱩᱭᱩᱜ ᱠᱟᱱᱟ᱾ ᱡᱮᱭᱥᱮ ᱠᱤ ᱞᱟᱦᱟ ᱫᱚᱠᱚ ᱢᱮᱱᱮᱫ ᱠᱟᱱ ᱛᱟᱦᱮᱸ ᱠᱤ ᱞᱟᱡᱟᱣ ᱟᱹᱭᱠᱟᱹᱜ ᱠᱟᱱ ᱛᱟᱦᱮᱸ ᱠᱤ ᱫᱤᱠᱩ ᱥᱟᱢᱟᱝ ᱨᱮ ᱟᱵᱚᱣᱟᱜ ᱢᱚᱛᱞᱚᱵ ᱡᱟᱦᱟᱸ ᱦᱚᱲ ᱨᱚᱲ ᱠᱟᱱᱟ ᱚᱱᱟ ᱢᱮᱱᱛᱮ᱾ ᱟᱨ ᱱᱤᱛᱚᱜ ᱡᱮᱭᱥᱮ ᱟᱵᱚ ᱵᱚᱱ ᱢᱮᱱᱮᱫ ᱠᱟᱱᱟ ᱠᱤ ᱟᱵᱚᱣᱟᱜ ᱦᱚᱲ ᱨᱚᱲ ᱡᱮᱭᱥᱮ ᱵᱟᱵᱚᱱ ᱟᱫ ᱢᱟ, ᱪᱟᱦᱮ ᱟᱵᱚ ᱵᱟᱨᱦᱮ ᱨᱮᱵᱚᱱ ᱛᱟᱦᱮᱱ ᱠᱟᱱ, ᱪᱟᱦᱮ ᱟᱵᱚ ᱢᱚᱛᱞᱚᱵ ᱟᱛᱳ ᱨᱮᱵᱚᱱ ᱛᱟᱦᱮᱱ ᱠᱟᱱ, ᱥᱮ ᱟᱭᱢᱟ ᱦᱚᱲ ᱦᱩᱭᱩᱜ ᱠᱟᱱᱟ ᱠᱚ ᱥᱮ ᱥᱟᱦᱟᱨ ᱨᱮᱠᱚ ᱛᱟᱦᱮᱱ ᱠᱟᱱᱟ᱾ ᱥᱟᱦᱟᱨ ᱵᱟᱞᱟ ᱫᱚ ᱥᱟᱦᱟᱨ ᱵᱟᱞᱟ ᱦᱚᱲ ᱛᱮ ᱵᱟᱠᱚ ᱨᱚᱲᱮᱫ ᱠᱟᱱᱟ, ᱡᱮᱭᱥᱮ ᱦᱤᱱᱫᱤ ᱛᱮᱠᱚ ᱨᱚᱲᱮᱫ ᱠᱟᱱᱟ᱾ ᱛᱚ ᱚᱱᱟ ᱜᱮ ᱠᱟᱱᱟ ᱠᱤ ᱟᱵᱚ ᱡᱮᱢᱚᱱ ᱟᱵᱚᱣᱟᱜ ᱟᱲᱟᱝ ᱵᱟᱵᱚᱱ ᱦᱤᱲᱤᱧ ᱢᱟ᱾ ᱟᱪᱪᱷᱟ, ᱱᱚᱜᱼᱚ ᱱᱚᱝᱠᱟ ᱟᱵᱚᱣᱟᱜ ᱡᱟᱦᱟᱸ ᱥᱚᱢᱢᱮᱞᱚᱱ ᱦᱩᱭᱩᱜ ᱠᱟᱱ ᱛᱟᱵᱚᱱᱟ ᱟᱹᱨᱤᱪᱟᱹᱞᱤ ᱨᱮᱱᱟᱜ, ᱛᱚ ᱱᱚᱣᱟ ᱨᱮ ᱟᱵᱚ ᱵᱟᱦᱨᱮ ᱠᱚᱨᱮ ᱡᱟᱦᱟᱸ ᱛᱤᱱᱟᱹᱜ ᱠᱚ ᱛᱟᱦᱮᱱ ᱠᱟᱱ, ᱛᱚ ᱩᱱᱠᱩ ᱛᱤᱱᱟᱹᱜ ᱯᱟᱨᱥᱮᱱᱴ ᱯᱟᱨᱴᱤᱥᱤᱯᱮᱴ ᱫᱚᱨᱠᱟᱨ ᱠᱟᱱᱟ, ᱛᱤᱱᱟᱹᱜ ᱯᱟᱨᱥᱮᱱᱴ? ᱤᱧ ᱛᱚᱨᱚᱯ ᱥᱮ ᱠᱷᱚᱱ ᱫᱚᱧ ᱢᱮᱱᱟ ᱠᱤ ᱥᱚᱵ ᱦᱚᱲ ᱡᱮᱭᱥᱮ ᱱᱚᱣᱟ ᱨᱮᱠᱚ ᱥᱟᱢᱤᱞ ᱫᱚᱨᱠᱟᱨ᱾ ᱟᱹᱰᱤ ᱟᱹᱰᱤ ᱥᱟᱨᱦᱟᱣ, ᱟᱵᱮᱱᱟᱜ ᱥᱟᱨᱦᱟᱣ᱾ ᱪᱚᱞᱚ, ᱦᱤᱡᱩᱜ ᱠᱟᱱᱟ ᱱᱚᱛᱮ᱾ ᱛᱚ ᱱᱚᱜᱼᱚᱭ ᱱᱚᱰᱮ ᱞᱤᱧ ᱥᱮᱴᱮᱨ ᱟᱠᱟᱱᱟ ᱫᱷᱟᱱᱵᱟᱫᱽ ᱛᱮ᱾ ᱟᱨ ᱱᱚᱰᱮ ᱦᱮᱡ ᱠᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱜ ᱠᱟᱱᱟ᱾ ᱡᱟᱦᱟᱸ ᱫᱚ ᱪᱩᱲᱤ ᱥᱤᱝᱜᱟᱨ ᱫᱚᱠᱟᱱ ᱡᱟᱦᱟᱸ ᱡᱷᱤᱡ ᱠᱟᱱᱟ, ᱱᱚᱣᱟ ᱫᱚ ᱦᱟᱸᱥᱫᱟ ᱪᱩᱲᱤ ᱥᱤᱝᱜᱟᱨ ᱫᱚᱠᱟᱱ ᱠᱟᱱ ᱛᱟᱵᱚᱱᱟ᱾ ᱟᱨ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱢᱟ ᱟᱵᱮᱱ ᱩᱯᱨᱩᱢ ᱞᱟᱹᱭ ᱵᱮᱱ ᱥᱮ᱾ ᱦᱤᱱᱟ᱾ ᱚᱲᱟᱜ ᱫᱚ ᱚᱠᱟ ᱨᱮ ᱠᱟᱱ ᱛᱟᱵᱮᱱᱟ? ᱥᱤᱢᱟᱞᱰᱤ᱾ ᱥᱤᱢᱟᱞᱰᱤ, ᱚᱠᱟ ᱥᱮᱱᱟᱜ ᱥᱤᱢᱟᱞᱰᱤ? ᱱᱚᱣᱟ ᱨᱟ ᱥᱤᱢᱟᱞᱰᱤ ᱠᱟᱱᱟ᱾ ᱛᱚ ᱱᱚᱜᱼᱚᱭ ᱱᱚᱣᱟ ᱟᱵᱮᱱ ᱵᱮᱱ ᱥᱩᱨᱩ ᱟᱠᱟᱫ, ᱟᱹᱰᱤ ᱱᱟᱯᱟᱭ ᱜᱮ ᱵᱩᱡᱩᱜ ᱠᱟᱱᱟ, ᱪᱩᱲᱤ ᱥᱤᱝᱜᱟᱨ ᱫᱚᱠᱟᱱ, ᱡᱟᱦᱟᱸ ᱫᱚ ᱟᱵᱚ ᱥᱟᱱᱛᱟᱲ ᱠᱚ ᱱᱚᱣᱟ ᱠᱚ ᱵᱟᱠᱚ ᱨᱤᱠᱟᱹᱭᱮᱫ ᱠᱟᱱᱟ, ᱟᱵᱮᱱ ᱵᱮᱱ ᱨᱤᱠᱟᱹᱭᱮᱫ ᱠᱟᱱᱟ᱾ ᱟᱹᱰᱤ ᱞᱤᱧ ᱥᱟᱨᱦᱟᱣ ᱵᱮᱱᱟ ᱟᱹᱞᱤᱧ ᱥᱮᱫ ᱠᱷᱚᱱ᱾ ᱟᱨ ᱡᱟᱦᱟᱸᱭ ᱠᱚ ᱱᱚᱝᱠᱟ ᱠᱚ ᱞᱟᱡᱟᱜ ᱠᱟᱱᱟ ᱟᱨ ᱵᱟᱠᱚ ᱠᱟᱹᱢᱤᱭᱮᱫ ᱠᱟᱱᱟ, ᱱᱚᱣᱟ ᱠᱚ ᱵᱚᱦᱩᱛ ᱠᱟᱹᱢᱤ ᱞᱟᱹᱠᱛᱤ ᱜᱮᱭᱟ, ᱫᱚᱨᱠᱟᱨ ᱠᱟᱱ ᱜᱮᱭᱟ᱾ ᱫᱤᱠᱩ ᱯᱩᱥᱤ ᱫᱚ ᱱᱚᱣᱟ ᱠᱚ ᱠᱟᱹᱢᱤᱭᱮᱫ ᱠᱟᱱᱟ, ᱟᱵᱚ ᱵᱟᱵᱚᱱ ᱠᱟᱹᱢᱤᱭᱮᱫ ᱠᱟᱱᱟ᱾ ᱟᱨ ᱡᱟᱦᱟᱸᱭ ᱠᱚᱜᱮ ᱥᱟᱱᱛᱟᱲ ᱥᱚᱢᱟᱡᱽ ᱨᱮ ᱱᱚᱣᱟ ᱠᱚ ᱠᱟᱹᱢᱤ ᱛᱮ ᱞᱟᱡᱟᱣ ᱠᱚ ᱵᱩᱡᱷᱟᱹᱜ ᱠᱟᱱᱟ, ᱩᱱᱠᱩ ᱥᱟᱸᱫᱮᱥ ᱮᱢᱟ ᱠᱚ ᱵᱟ ᱱᱚᱣᱟ ᱠᱟᱹᱢᱤ ᱫᱚ ᱞᱟᱡᱟᱣ ᱡᱤᱱᱤᱥ ᱫᱚ ᱵᱟᱝ ᱠᱟᱱᱟ, ᱱᱚᱣᱟ ᱫᱚ ᱵᱷᱟᱞᱮ ᱡᱤᱱᱤᱥ ᱠᱟᱱ ᱜᱮᱭᱟ᱾ ᱟᱪᱪᱷᱟ, ᱴᱷᱟᱶ ᱫᱚ ᱱᱚᱣᱟ ᱥᱤᱝᱜᱟᱨ ᱫᱚᱠᱟᱱ ᱫᱚ ᱱᱩᱠᱤᱱᱟᱜ ᱠᱟᱱ ᱜᱮᱭᱟ? ᱦᱮᱸ, ᱟᱹᱞᱤᱧᱟᱜ ᱠᱟᱱ ᱜᱮᱭᱟ ᱵᱟᱱᱟ ᱦᱚᱲᱟᱜ᱾ ᱮᱠᱫᱚᱢ ᱛᱮ ᱵᱷᱟᱞᱤ ᱜᱮ ᱫᱚᱠᱟᱱ᱾ ᱟᱪᱪᱷᱟ, ᱱᱚᱣᱟ ᱫᱚ ᱛᱤᱱᱟᱹᱜ ᱵᱚᱪᱷᱚᱨ ᱠᱷᱚᱱ ᱵᱮᱱ ᱥᱩᱨᱩ ᱠᱟᱫᱟ? ᱟᱨ ᱱᱮᱥ ᱵᱚᱪᱷᱚᱨ ᱠᱷᱚᱱ ᱜᱮᱞᱤᱧ ᱥᱩᱨᱩ ᱠᱟᱜᱼᱟ᱾ ᱛᱚ ᱪᱮᱫ ᱞᱮᱠᱟ ᱵᱮᱱ ᱵᱩᱡᱷᱟᱹᱜ ᱠᱟᱱᱟ? ᱵᱷᱟᱞᱤ ᱜᱮ, ᱨᱟᱹᱥᱠᱟᱹ ᱜᱮ ᱵᱩᱡᱷᱟᱹᱜ ᱠᱟᱱᱟ ᱟᱹᱠᱷᱨᱤᱧ ᱨᱮᱦᱚᱸ ᱫᱚᱠᱟᱱ ᱨᱮ᱾ ᱦᱮᱸ᱾ ᱟᱨ ᱡᱟᱦᱟᱸ ᱟᱨ ᱡᱩᱫᱤ ᱱᱚᱝᱠᱟ ᱟᱹᱠᱷᱨᱤᱧ ᱨᱮᱱᱟᱜ ᱦᱮᱱᱟᱜ ᱛᱟᱠᱚᱣᱟ ᱟᱨ ᱩᱱᱠᱩ ᱞᱟᱡᱟᱣ ᱠᱚ ᱵᱩᱡᱮᱫ ᱠᱟᱱᱟ, ᱥᱮ ᱟᱵᱚ ᱥᱟᱱᱛᱟᱲ ᱫᱚ ᱞᱟᱡᱟᱣ ᱵᱚᱱ ᱵᱩᱡᱟ, ᱚᱱᱟᱛᱮ ᱵᱟᱵᱚᱱ ᱞᱟᱦᱟᱜ ᱠᱟᱱᱟ? ᱦᱮᱸ, ᱚᱱᱟ ᱛᱮᱢᱟ ᱵᱟᱵᱚᱱ ᱞᱟᱦᱟᱜ ᱠᱟᱱ, ᱞᱟᱡᱟᱣ ᱤᱭᱟᱹ ᱛᱮᱢᱟ ᱵᱟᱵᱚᱱ ᱞᱟᱦᱟᱜ ᱠᱟᱱ, ᱦᱮᱸ? ᱞᱟᱡᱟᱜ ᱠᱟᱱ ᱵᱚ᱾ ᱟᱨ ᱥᱟᱱᱛᱟᱲ ᱫᱤᱠᱩ ᱠᱚ ᱫᱚᱠᱟᱱ ᱫᱟ, ᱤᱭᱟᱹᱭ ᱫᱟᱠᱚ, ᱯᱷᱟᱴ ᱯᱷᱩᱴ ᱫᱟᱠᱚ ᱥᱟᱱᱟᱢᱟᱜ, ᱟᱨ ᱟᱵᱚ ᱢᱟᱵᱚ ᱞᱟᱡᱟᱜ, ᱟᱨ ᱚᱱᱟ ᱱᱮᱥ ᱠᱷᱚᱡ ᱞᱤᱧ ᱫᱚᱠᱟᱱ ᱠᱟᱜ᱾ ᱮᱠᱫᱚᱢ, ᱦᱮᱸ᱾ ᱛᱚ ᱱᱚᱜᱼᱚᱭ ᱠᱟᱹᱠᱤ ᱠᱤᱱ ᱞᱟᱹᱭ ᱠᱮᱜᱼᱟ, ᱟᱹᱰᱤ ᱱᱟᱯᱟᱭ᱾ ᱱᱚᱣᱟ ᱟᱵᱚ ᱵᱚᱱ ᱧᱮᱞ ᱫᱟᱲᱮᱭᱟᱜᱼᱟ, ᱱᱚᱛᱮ ᱥᱤᱸᱜᱟᱨ ᱫᱚᱠᱟᱱ ᱠᱤᱱ ᱡᱷᱤᱡ ᱟᱠᱟᱫᱼᱟ᱾ ᱟᱹᱰᱤ ᱞᱤᱧ ᱥᱟᱨᱦᱟᱣ ᱠᱤᱱᱟ ᱟᱹᱞᱤᱧ ᱥᱮᱫ ᱠᱷᱚᱡ᱾ ᱱᱚᱛᱮ ᱨᱮ ᱢᱤᱫᱴᱮᱡ ᱥᱴᱚᱞ ᱞᱟᱜᱟᱣ ᱟᱠᱟᱱ ᱛᱟᱵᱚᱱᱟ, ᱡᱟᱦᱟᱸ ᱫᱚ ᱱᱩᱠᱩ ᱩᱯᱨᱩᱢ ᱵᱚᱱ ᱦᱟᱛᱟᱣᱟ᱾ ᱱᱟᱹᱱᱤ, ᱟᱢᱟᱜ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱠᱚᱵᱤᱛᱟ ᱦᱮᱢᱵᱨᱚᱢ᱾ ᱚᱠᱟ ᱠᱷᱚᱡ? ᱟᱞᱮ ᱫᱚ ᱪᱚᱱᱫᱚᱱ ᱠᱮᱭᱟᱨᱤ ᱠᱷᱚᱡ ᱞᱮ ᱦᱮᱡ ᱠᱟᱱᱟ᱾ ᱛᱚ ᱱᱮᱥ ᱜᱮ ᱯᱨᱚᱛᱷᱚᱢ ᱵᱟᱨ ᱥᱴᱚᱞ ᱯᱮ ᱞᱟᱜᱟᱣ ᱠᱟᱫᱟ ᱥᱮ ᱟᱨ ᱯᱮ ᱞᱟᱜᱟᱣ ᱵᱟᱲᱟ ᱠᱟᱫᱟ? ᱦᱮᱸ, ᱱᱚᱣᱟ ᱫᱚ ᱥᱮᱠᱮᱱᱰ ᱵᱟᱨ ᱥᱴᱚᱞ ᱞᱟᱜᱟᱣ ᱦᱩᱭᱩᱜ ᱠᱟᱱᱟ᱾ ᱟᱹᱰᱤ ᱨᱟᱹᱥᱠᱟᱹ ᱜᱮ ᱵᱩᱡᱩᱜ ᱠᱟᱱᱟ ᱡᱮ ᱢᱤᱫᱴᱮᱡ ᱵᱤᱴᱤ ᱜᱤᱫᱽᱨᱟᱹ ᱩᱱᱠᱤᱱ ᱥᱴᱚᱞ ᱠᱤᱱ ᱞᱟᱜᱟᱣ ᱠᱟᱜᱼᱟ ᱟᱨ ᱯᱚᱭᱥᱟ ᱠᱤᱱ, ᱠᱟᱹᱣᱰᱤ ᱠᱤᱱ ᱟᱨᱡᱟᱣᱮᱫ, ᱟᱹᱰᱤ ᱨᱟᱹᱥᱠᱟᱹ᱾ ᱡᱚᱛᱚ ᱜᱮ ᱱᱚᱝᱠᱟ ᱵᱚᱱ ᱠᱟᱢᱟᱣ ᱢᱟ᱾ ᱱᱟᱝᱜᱽᱨᱟ ᱟᱹᱛᱩ ᱫᱚ ᱠᱟᱱ ᱛᱟᱵᱮᱱᱟ? ᱱᱩᱠᱤᱱ ᱜᱚᱢᱠᱮ ᱞᱤᱧ ᱠᱩᱞᱤ ᱠᱤᱱᱟ᱾ ᱦᱳᱭ, ᱟᱹᱞᱤᱧᱟᱜ ᱧᱩᱛᱩᱢ ᱫᱚ ᱵᱤᱥᱨᱟᱛ ᱠᱤᱥᱠᱩ ᱟᱨ ᱟᱹᱞᱤᱧ ᱫᱚ ᱱᱚᱰᱮ ᱵᱟᱹᱞᱤᱭᱟᱹᱯᱩᱨ ᱯᱨᱚᱠᱷᱚᱸᱰ ᱨᱮᱱ ᱜᱮ᱾ ᱟᱫᱚ ᱱᱚᱝᱠᱟ ᱜᱮ ᱥᱚᱸᱜᱮ ᱜᱚᱲᱚ ᱦᱩᱭᱩᱜ ᱠᱟᱱᱟ ᱱᱚᱣᱟ ᱨᱮ᱾ ᱟᱪᱪᱷᱟ, ᱱᱚᱰᱮ ᱟᱵᱮᱱ ᱱᱚᱣᱟ ᱵᱟᱦᱟ ᱯᱚᱨᱚᱵᱽ ᱥᱚᱢᱢᱮᱞᱚᱱ ᱨᱮ ᱱᱚᱰᱮ ᱵᱮᱱ ᱦᱮᱡ ᱟᱠᱟᱱᱟ, ᱤᱭᱩᱱᱤᱠ ᱪᱮᱫ ᱱᱚᱝᱠᱟᱱ ᱡᱤᱱᱤᱥ ᱵᱮᱱ ᱧᱮᱞ ᱠᱮᱜᱼᱟ ᱡᱮ ᱱᱟᱣᱟ ᱜᱮᱭᱟ? ᱱᱟᱣᱟ ᱫᱚ ᱱᱤᱛᱚᱜ ᱫᱚ ᱢᱟᱱᱮ ᱟᱵᱚ ᱡᱟᱦᱟᱸ ᱱᱚᱣᱟ ᱥᱚᱢᱟᱡᱽ ᱨᱮ ᱛᱷᱚᱲᱟ ᱜᱟᱱ ᱱᱤᱛᱚᱜ ᱡᱟᱜᱽᱨᱩᱠ ᱡᱟᱫᱟ ᱞᱤᱧ ᱧᱮᱞᱮᱫ ᱠᱚᱣᱟ, ᱴᱨᱮᱰᱤᱥᱚᱱᱟᱞ ᱰᱨᱮᱥ ᱡᱟᱦᱟᱸ ᱵᱟᱹᱲᱤᱡ ᱯᱨᱚᱪᱚᱞᱤᱛ ᱠᱟᱱᱟ, ᱟᱨ ᱚᱱᱟ ᱤᱭᱟᱹᱛᱮ ᱟᱨ ᱱᱚᱣᱟ ᱨᱮ ᱱᱟᱭᱟ ᱟᱭᱢᱟ ᱠᱤᱪᱷᱩ ᱦᱮᱱᱟᱜᱼᱟ, ᱡᱮᱢᱚᱱ ᱟᱵᱚᱣᱟᱜ ᱴᱨᱮᱰᱤᱥᱚᱱᱟᱞ ᱡᱚᱢ ᱧᱩ, ᱯᱟᱛᱲᱟ ᱯᱤᱴᱷᱟᱹ, ᱜᱩᱲ ᱯᱤᱴᱷᱟᱹ, ᱟᱨᱚ ᱥᱩᱠᱨᱤ ᱡᱤᱞ, ᱢᱟᱱᱮ ᱮᱢᱟᱱ ᱠᱚᱣᱟᱜ ᱦᱮᱱᱟᱜᱼᱟ᱾ ᱛᱚ ᱚᱱᱟ ᱠᱚ ᱱᱚᱰᱮ ᱢᱟᱨᱠᱮᱴ ᱨᱮ ᱞᱟᱜᱟᱣ ᱠᱟᱱᱟ᱾ ᱟᱨ ᱡᱟᱦᱟᱸ ᱛᱤᱱᱟᱹᱜ ᱜᱮ ᱱᱚᱣᱟ ᱤᱭᱩᱴᱩᱵᱽ ᱢᱟᱫᱽᱫᱷᱚᱢ ᱛᱮ ᱟᱯᱱᱮ ᱡᱩᱫᱤ ᱯᱮ ᱧᱮᱞᱮᱫ ᱠᱟᱱ ᱠᱷᱟᱱ, ᱞᱟᱭᱤᱵᱷ ᱥᱳ ᱦᱚᱸ ᱭᱟ ᱨᱮᱠᱚᱨᱰᱤᱝ ᱦᱚᱸ, ᱛᱚ ᱱᱚᱰᱮ ᱞᱟᱜᱟᱣ ᱠᱟᱱᱟ᱾ ᱟᱯᱱᱟᱨ ᱠᱤᱨᱤᱧ ᱠᱟᱛᱮ ᱟᱞᱮ ᱱᱚᱣᱟ ᱫᱷᱩᱛᱤ ᱥᱟᱹᱲᱤ ᱨᱮ ᱫᱚᱠᱟᱱ ᱞᱮ ᱞᱟᱜᱟᱣ ᱠᱟᱫᱟ, ᱱᱚᱰᱮᱱᱤᱡ ᱢᱮᱢᱵᱟᱨ ᱦᱚᱸ ᱞᱮᱠᱟ ᱛᱮᱦᱚᱸ ᱞᱮ ᱠᱟᱹᱢᱤᱭᱮᱫᱟ᱾ ᱱᱩᱠᱤᱱᱟᱜ ᱢᱮᱱ ᱫᱚ ᱠᱟᱱᱟ, ᱡᱟᱦᱟᱸ ᱟᱵᱚ ᱦᱟᱺᱰᱤ ᱯᱟᱹᱣᱨᱟᱹ ᱡᱟᱦᱟᱸ ᱫᱚ ᱵᱚᱸᱜᱟ ᱵᱩᱨᱩ ᱞᱟᱹᱜᱤᱫ ᱵᱚᱱ ᱩᱪᱷᱟᱹᱱ ᱞᱮᱜᱼᱟ, ᱚᱱᱟᱛᱮ ᱟᱵᱚ ᱨᱳᱰ ᱫᱷᱟᱨᱮ ᱨᱮᱵᱚᱱ ᱟᱹᱠᱷᱨᱤᱧ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱡᱟᱦᱟᱸ ᱜᱩᱲ ᱯᱤᱴᱷᱟᱹ ᱠᱚ ᱦᱮᱱᱟᱜ, ᱯᱟᱛᱲᱟ ᱯᱤᱴᱷᱟᱹ ᱠᱚ, ᱱᱚᱣᱟ ᱠᱚ ᱟᱹᱠᱷᱨᱤᱧ ᱠᱟᱛᱮ ᱦᱚᱸ ᱟᱵᱚ ᱠᱟᱹᱣᱰᱤ ᱵᱚᱱ ᱟᱨᱡᱟᱣ ᱫᱟᱲᱮᱭᱟᱜᱼᱟ᱾ ᱦᱳᱭ, ᱮᱠᱫᱚᱢ, ᱪᱮᱫᱟᱜ ᱵᱟᱝ? ᱱᱚᱣᱟ ᱟᱵᱚᱣᱟᱜ ᱡᱟᱦᱟᱸ ᱡᱚᱢ ᱧᱩ ᱱᱤᱛᱚᱜ ᱮᱢᱚᱱ ᱱᱤᱛᱚᱜ ᱦᱮᱱᱟᱜ, ᱤᱭᱟᱹ ᱦᱚᱲ ᱦᱮᱱᱟᱜ ᱠᱚᱣᱟ ᱠᱤ ᱢᱟᱱᱮ ᱯᱟᱛᱲᱟ ᱯᱤᱴᱷᱟᱹ ᱱᱟᱜ ᱠᱚ ᱧᱮᱞ ᱠᱟᱫᱟ, ᱚᱱᱟ ᱪᱩᱯᱩᱫ ᱯᱤᱴᱷᱟᱹ ᱠᱚ ᱧᱮᱞ ᱠᱟᱫᱟ, ᱜᱩᱲ ᱯᱤᱴᱷᱟᱹ ᱠᱚ ᱧᱮᱞ ᱠᱟᱫᱟ, ᱛᱚ ᱚᱱᱟ ᱠᱚ ᱞᱟᱹᱜᱤᱫ ᱦᱚᱸ ᱱᱚᱣᱟ ᱠᱚ ᱪᱮᱫ ᱢᱤᱫᱴᱮᱱ ᱦᱚᱲ ᱡᱟᱱᱠᱟᱨᱤ ᱦᱚᱸᱠᱚ ᱧᱟᱢ ᱮᱫᱟ ᱠᱤ ᱵᱟᱝ ᱱᱚᱝᱠᱟ ᱱᱚᱣᱟ ᱯᱤᱴᱷᱟᱹ ᱦᱩᱭᱩᱜ ᱠᱟᱱᱟ, ᱟᱨ ᱱᱤᱭᱟᱹᱛᱮ ᱢᱤᱫᱴᱮᱱ ᱡᱟᱦᱟᱸ ᱛᱤᱱᱟᱹᱜ ᱫᱚᱠᱟᱱ ᱞᱟᱜᱟᱜ ᱦᱩᱭᱩᱜ ᱠᱟᱱᱟ, ᱚᱱᱟ ᱛᱮᱦᱚᱸ ᱢᱤᱫᱴᱮᱱ ᱠᱟᱹᱣᱰᱤ ᱥᱮ ᱟᱵᱚ ᱱᱚᱣᱟ ᱛᱮ ᱢᱤᱫᱴᱮᱱ ᱨᱳᱡᱽᱜᱟᱨ ᱢᱟᱫᱽᱫᱷᱚᱢ ᱦᱚᱸ ᱥᱟᱫᱷᱚᱱ ᱵᱚᱱ ᱧᱟᱢ ᱫᱟᱲᱮᱭᱟᱜᱼᱟ, ᱟᱨ ᱱᱚᱣᱟᱛᱮ ᱟᱵᱚᱣᱟᱜ ᱞᱟᱦᱟ ᱥᱮᱫ ᱛᱟᱲᱟᱢ ᱨᱮᱱᱟᱜ ᱢᱤᱫᱴᱮᱱ ᱰᱟᱦᱟᱨ ᱦᱚᱸ ᱠᱟᱱᱟ᱾ ᱦᱟᱺᱰᱤ ᱯᱟᱹᱣᱨᱟᱹ ᱜᱮ ᱵᱟᱝ ᱠᱟᱱᱟ ᱠᱤ ᱦᱟᱺᱰᱤ ᱯᱟᱹᱣᱨᱟᱹ ᱜᱮᱵᱚᱱ ᱟᱹᱠᱷᱨᱤᱧᱟ, ᱟᱭᱢᱟ ᱟᱵᱚᱣᱟᱜ ᱱᱚᱣᱟ ᱟᱵᱚᱣᱟᱜ ᱵᱚᱸᱜᱟ ᱵᱩᱨᱩ ᱥᱟᱢᱟᱱ ᱨᱮᱦᱚᱸ ᱡᱟᱦᱟᱸ ᱦᱮᱱᱟᱜᱼᱟ, ᱚᱱᱟ ᱛᱮᱦᱚᱸ ᱟᱵᱚ ᱵᱚᱱ ᱟᱹᱠᱷᱨᱤᱧ ᱠᱟᱛᱮ ᱥᱮ ᱱᱚᱣᱟ ᱫᱚᱠᱟᱱ ᱠᱚ ᱤᱭᱟᱹ ᱠᱟᱛᱮ ᱟᱵᱚ ᱠᱟᱹᱣᱰᱤ ᱵᱚᱱ ᱠᱟᱢᱟᱣ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾